ᱞᱤᱴᱟᱹᱯᱤᱲ, ᱨᱟᱢᱜᱚᱲ ᱞᱤᱴᱟᱹᱯᱤᱲ ᱛᱟᱹᱨᱤ ᱨᱮᱵᱚᱱ ᱦᱮᱡ ᱟᱠᱟᱱᱟ᱾ ᱪᱟᱞᱟᱣᱮᱱ 4/10/2003 ᱛᱟᱹᱨᱤᱠᱷ ᱨᱮ ᱡᱷᱟᱲᱜᱨᱟᱢ ᱨᱮ ᱵᱤᱫᱽᱫᱟᱥᱟᱜᱚᱨ ᱯᱚᱞᱞᱤ ᱨᱮ ᱢᱤᱫ ᱠᱟᱨᱟᱢ ᱯᱩᱡᱟᱹ ᱠᱩᱲᱵᱤ ᱠᱚᱣᱟᱜ ᱦᱩᱭ ᱞᱮᱱᱟ᱾ ᱚᱸᱰᱮ ᱜᱮ ᱱᱚᱣᱟ ᱞᱤᱴᱟᱹᱯᱤᱲ ᱛᱟᱹᱨᱤ ᱨᱮᱱ ᱜᱮ, ᱨᱚᱛᱚᱱᱯᱩᱨ ᱟᱛᱳ ᱨᱮᱱ ᱜᱮ ᱨᱩᱥᱤᱠᱟ ᱠᱚ ᱫᱩᱠᱟᱹᱱᱟ᱾ ᱚᱸᱰᱮ ᱜᱮ ᱩᱱᱠᱩᱣᱟᱜ ᱢᱚᱪᱟ ᱠᱷᱚᱱ ᱜᱮᱵᱚᱱ ᱟᱸᱡᱚᱢᱟ, ᱚᱠᱚᱭ ᱤᱫᱤ ᱞᱮᱫ ᱠᱚᱣᱟᱭ, ᱚᱠᱚᱭ ᱪᱮᱫ ᱵᱟᱝ, ᱚᱱᱟ ᱠᱚ ᱵᱚᱱ ᱟᱸᱡᱚᱢᱟ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱚᱨᱪᱚᱱᱟ ᱦᱟᱸᱥᱫᱟ᱾ ᱟᱹᱞᱤᱧᱟᱜ ᱚᱲᱟᱜ ᱫᱚ ᱦᱩᱭᱩᱜ ᱠᱟᱱᱟ ᱚᱱᱟ ᱨᱚᱛᱚᱱᱯᱩᱨ ᱟᱛᱳ ᱨᱮᱜᱮ, ᱡᱟᱦᱟᱸᱭ ᱫᱚ ᱚᱱᱟ ᱟᱛᱳ ᱨᱮᱱ ᱜᱮ ᱨᱩᱥᱤᱠᱟ ᱠᱚ ᱛᱮᱦᱮᱧ ᱡᱷᱟᱲᱜᱨᱟᱢ ᱡᱚᱝᱜᱚᱞ ᱢᱚᱦᱚᱞ ᱥᱟᱦᱤᱛᱛᱚ ᱥᱚᱝᱥᱠᱨᱤᱛᱤ ᱩᱱᱱᱚᱭᱚᱱ ᱥᱚᱢᱤᱛᱤ ᱨᱮᱱᱟᱜ ᱢᱤᱫᱴᱟᱝ ᱚᱱᱩᱥᱴᱷᱟᱱ ᱨᱮᱠᱚ ᱡᱳᱜᱽᱫᱟᱱ ᱞᱮᱫ ᱫᱚ᱾ ᱛᱚ ᱚᱱᱟ ᱫᱚ ᱥᱚᱢᱯᱩᱨᱱᱚ ᱟᱠᱚᱣᱟᱜ ᱤᱪᱪᱷᱟ ᱛᱮᱫᱚ ᱵᱟᱠᱚ ᱥᱮᱱ ᱥᱮ ᱵᱟᱞᱮ ᱥᱮᱱ ᱟᱠᱟᱱᱟ᱾ ᱟᱞᱮ ᱫᱚ ᱚᱸᱰᱮ ᱫᱚ ᱥᱚᱢᱯᱩᱨᱱᱚ ᱢᱤᱫᱴᱟᱝ ᱵᱷᱩᱞ ᱯᱨᱚᱞᱳᱵᱷᱚᱱ ᱫᱮᱠᱷᱟᱣ ᱠᱟᱛᱮ, ᱞᱳᱵᱷ ᱫᱮᱠᱷᱟᱣ ᱠᱟᱛᱮ ᱜᱮᱠᱚ ᱤᱫᱤ ᱟᱠᱟᱫ ᱞᱮᱭᱟ ᱡᱮ ᱟᱯᱮ ᱢᱤᱫᱴᱟᱝ ᱥᱤᱞᱯᱤ ᱵᱷᱟᱛᱟ ᱞᱮ ᱪᱟᱹᱞᱩ ᱟᱯᱮᱭᱟ, ᱡᱮ ᱟᱞᱮᱭᱟᱜ ᱥᱚᱝᱜᱚᱴᱷᱚᱱ ᱠᱷᱚᱱᱟᱜ ᱱᱚᱝᱠᱟ ᱢᱤᱫᱴᱟᱝ ᱞᱳᱵᱷ ᱠᱚ ᱫᱮᱠᱷᱟᱣ ᱠᱟᱜᱼᱟ᱾ ᱚᱱᱟ ᱢᱮᱱ ᱠᱟᱛᱮ ᱟᱞᱮ ᱮᱵᱚᱝ ᱛᱮᱦᱮᱧ ᱠᱚ ᱤᱫᱤ ᱟᱯᱮᱭᱟᱜ ᱤᱱᱴᱟᱨᱵᱷᱤᱭᱩ ᱦᱩᱭᱩᱜ ᱛᱟᱯᱮᱭᱟ᱾ ᱛᱚ ᱩᱱᱤᱭᱟᱜ ᱠᱟᱛᱷᱟ ᱢᱟᱱᱟᱣ ᱠᱟᱛᱮ ᱜᱮᱠᱚ ᱪᱟᱞᱟᱣ ᱠᱟᱱᱟ ᱠᱚ᱾ ᱛᱚ ᱪᱟᱞᱟᱣ ᱠᱟᱛᱮ ᱠᱚ ᱧᱮᱞ ᱠᱮᱫᱟ ᱡᱮ ᱱᱚᱣᱟ ᱫᱚ ᱚᱱᱟ ᱫᱚ ᱵᱟᱝ ᱠᱟᱱᱟ, ᱛᱚ ᱩᱱᱠᱩᱣᱟᱜ ᱠᱚᱨᱚᱢ ᱩᱛᱥᱚᱵ ᱦᱩᱭᱩᱜ ᱠᱟᱱᱟ᱾ ᱦᱮᱸ, ᱛᱚ ᱧᱮᱞ ᱠᱟᱛᱮ ᱦᱚᱸ ᱟᱞᱮ ᱫᱚ ᱵᱟᱞᱮ ᱥᱮᱪᱮᱫ ᱞᱮᱱᱟ ᱡᱮ ᱱᱚᱣᱟ ᱡᱟᱭᱜᱟ ᱨᱮᱫᱚ ᱟᱵᱚ ᱵᱟᱵᱚᱱ ᱤᱭᱟᱹ ᱞᱮᱱᱠᱷᱟᱱ ᱜᱮ ᱴᱷᱤᱠᱚᱜᱼᱟ, ᱯᱨᱳᱜᱨᱟᱢ ᱵᱟᱵᱚᱱ ᱠᱚᱨᱟᱣ ᱞᱮᱠᱷᱟᱱ ᱜᱮ ᱴᱷᱤᱠᱚᱜᱼᱟ, ᱡᱮ ᱨᱩᱣᱟᱹᱲ ᱜᱮ ᱴᱷᱤᱠ ᱠᱟᱱ ᱛᱟᱵᱚᱱᱟ᱾ ᱡᱟᱭᱦᱳᱠ, ᱚᱱᱟ ᱵᱟᱞᱮ ᱵᱩᱡᱽ ᱫᱟᱲᱮ ᱠᱟᱣᱫᱟ, ᱚᱱᱟ ᱫᱚ ᱟᱞᱮᱭᱟᱜ ᱟᱹᱰᱤ ᱢᱟᱨᱟᱝ ᱵᱷᱩᱞ ᱠᱟᱱ ᱛᱟᱞᱮᱭᱟ᱾ ᱦᱮᱸ, ᱛᱚ ᱟᱞᱮᱭᱟᱜ ᱩᱫᱽᱫᱮᱥᱥᱚ ᱫᱚ ᱚᱱᱟ ᱫᱚ ᱵᱟᱝ ᱠᱟᱱᱟ ᱡᱮ ᱟᱞᱮ ᱠᱩᱲᱵᱤ ᱞᱮ ᱥᱚᱢᱚᱨᱛᱷᱚᱱᱮᱫ ᱠᱚᱣᱟ ᱥᱮ ᱟᱞᱮ ᱩᱱᱠᱩᱣᱟᱜ ᱥᱚᱝᱜᱚᱴᱷᱚᱱ ᱨᱮᱞᱮ ᱡᱳᱜᱽᱫᱟᱱ ᱞᱟᱹᱜᱤᱫ᱾ ᱟᱞᱮ ᱫᱚ ᱱᱚᱣᱟ ᱫᱚ ᱠᱳᱱᱳ ᱢᱚᱛᱮ ᱱᱚᱣᱟ ᱫᱚ ᱵᱟᱞᱮ ᱥᱚᱢᱚᱨᱛᱷᱚᱱᱟ᱾ ᱚᱠᱚᱭ ᱤᱫᱤ ᱞᱮᱫ ᱯᱮᱭᱟ? ᱟᱞᱮ ᱫᱚ ᱤᱫᱤ ᱠᱮᱫ ᱞᱮᱭᱟ ᱚᱱᱟ ᱡᱚᱝᱜᱚᱞ ᱢᱚᱦᱚᱞ ᱥᱟᱦᱤᱛᱛᱚ ᱥᱚᱝᱥᱠᱨᱤᱛᱤ ᱩᱱᱱᱚᱭᱚᱱ ᱥᱚᱢᱤᱛᱤ ᱨᱤᱱᱤᱡ ᱜᱮ ᱢᱤᱫ ᱦᱚᱲ ᱠᱟᱱᱟᱭ, ᱡᱟᱦᱟᱸᱭᱟᱜ ᱧᱩᱛᱩᱢ ᱫᱚ ᱦᱩᱭᱩᱜ ᱠᱟᱱᱟ ᱥᱳᱵᱷᱟ ᱢᱟᱦᱟᱛᱚ᱾ ᱩᱱᱤᱜᱮ ᱟᱞᱮ ᱫᱚᱭ ᱟᱹᱰᱤ ᱞᱟᱦᱟ ᱠᱷᱚᱱᱟᱜ ᱜᱮ ᱯᱨᱳᱜᱨᱟᱢ ᱠᱚ ᱟᱨᱮ ᱠᱚᱨᱟᱣ ᱵᱟᱲᱟ ᱦᱚᱪᱚ ᱟᱠᱟᱫ ᱠᱚᱣᱟ, ᱡᱟᱦᱟᱸ ᱫᱚ ᱨᱟᱢᱜᱚᱲ ᱠᱚᱨᱮ ᱦᱚᱸ, ᱞᱟᱞᱜᱚᱲ ᱠᱚᱨᱮ ᱦᱚᱸ ᱤᱫᱤ ᱵᱟᱲᱟ᱾ ᱛᱚ ᱩᱱᱤᱭᱟᱜ ᱠᱟᱛᱷᱟ ᱢᱚᱛᱚ ᱜᱮ ᱱᱚᱣᱟ ᱞᱮ ᱫᱩᱠᱟᱹᱱᱟ᱾ ᱛᱚ ᱟᱞᱮ ᱱᱚᱣᱟ ᱞᱟᱹᱜᱤᱫ ᱛᱮ ᱥᱟᱱᱟᱢ ᱫᱤᱥᱚᱢ ᱦᱚᱲ ᱴᱷᱮᱱ ᱤᱠᱟᱹ ᱞᱮ ᱠᱷᱚᱡᱚᱜ ᱠᱟᱱᱟ, ᱦᱮᱸ, ᱡᱮ ᱡᱟᱛᱮ ᱟᱫᱚ ᱱᱚᱝᱠᱟᱱ ᱵᱷᱩᱞ ᱫᱚ ᱟᱫᱚ ᱟᱞᱚ ᱦᱩᱭᱩᱜ ᱢᱟ ᱛᱤᱥ ᱦᱚᱸ᱾ ᱱᱚᱣᱟ ᱫᱚ ᱟᱹᱰᱤ ᱵᱟᱹᱲᱤᱡ ᱠᱟᱹᱢᱤ ᱜᱮ ᱦᱩᱭ ᱠᱟᱱᱟ᱾ ᱟᱞᱮᱭᱟᱜ ᱫᱚ ᱱᱚᱣᱟ ᱩᱫᱽᱫᱮᱥᱥᱚ ᱫᱚ ᱵᱟᱝ ᱠᱟᱱ ᱛᱟᱞᱮᱭᱟ᱾ ᱱᱚᱣᱟ ᱞᱟᱹᱜᱤᱫ ᱛᱮ ᱥᱟᱱᱟᱢ ᱫᱤᱥᱚᱢ ᱦᱚᱲ ᱴᱷᱮᱱ ᱤᱠᱟᱹ ᱞᱮ ᱠᱷᱚᱡᱚᱜ ᱠᱟᱱᱟ ᱡᱮ ᱟᱞᱮ ᱫᱚ ᱤᱠᱟᱹ ᱠᱟᱞᱮ᱾ ᱛᱤᱱᱟᱹᱜ ᱠᱟᱛᱮ ᱯᱚᱭᱥᱟ ᱠᱚ ᱦᱟᱛᱟᱣ ᱞᱮᱫ ᱛᱟᱯᱮᱭᱟ ᱚᱸᱰᱮ? ᱯᱚᱭᱥᱟ ᱫᱚ ᱦᱟᱛᱟᱣ ᱠᱟᱫᱟ ᱠᱚ᱾ ᱩᱱᱠᱩ ᱠᱚ ᱞᱟᱹᱭ ᱠᱟᱫᱟ ᱡᱮ ᱱᱚᱣᱟ ᱯᱷᱨᱚᱢ ᱯᱮ ᱯᱷᱤᱞᱟᱯ ᱞᱮᱠᱷᱟᱱ ᱟᱯᱮᱭᱟᱜ ᱧᱩᱛᱩᱢ ᱛᱮ ᱟᱭᱰᱤ ᱛᱮᱭᱟᱨᱚᱜᱼᱟ᱾ ᱛᱚ ᱛᱟᱛᱮ ᱯᱨᱚᱛᱛᱮᱠᱴᱤ ᱥᱚᱫᱚᱥᱥᱚ ᱴᱷᱮᱱ 150 ᱴᱟᱠᱟ ᱠᱟᱛᱮ ᱠᱚ ᱦᱟᱛᱟᱣ ᱠᱟᱫᱟ᱾ ᱪᱮᱫ ᱠᱚ ᱠᱟᱜᱚᱡᱽ ᱯᱮ ᱮᱢ ᱠᱟᱫᱟ ᱚᱸᱰᱮ? ᱠᱟᱜᱚᱡᱽ ᱵᱚᱞᱛᱮ ᱞᱟᱹᱭ ᱠᱟᱜ ᱠᱚᱣᱟ ᱠᱚ, ᱟᱯᱮ ᱫᱚ ᱯᱷᱨᱚᱢ ᱫᱚ ᱛᱤ ᱨᱮᱫᱚ ᱵᱟᱠᱚ ᱮᱢ ᱠᱟᱜ ᱞᱮᱭᱟ᱾ ᱛᱚ ᱤᱫᱤ ᱠᱟᱛᱮ ᱞᱮ ᱠᱚ ᱰᱚᱠᱩᱢᱮᱱᱴᱥ, ᱟᱫᱷᱟᱨ, ᱛᱚ ᱮᱠᱟᱣᱩᱱᱴ ᱮᱵᱚᱝ ᱪᱷᱚᱵᱤ ᱢᱤᱫ ᱠᱚᱯᱤ ᱠᱟᱛᱮ ᱠᱚ ᱤᱫᱤ ᱠᱟᱫᱟ᱾ ᱟᱹᱵᱤᱱᱟᱜ ᱩᱯᱨᱩᱢ? ᱟᱹᱞᱤᱧᱟᱜ ᱩᱯᱨᱩᱢ ᱫᱚ, ᱟᱹᱞᱤᱧ ᱫᱚ ᱨᱚᱛᱚᱱᱯᱩᱨ ᱟᱛᱳ ᱨᱮᱱ ᱜᱮ ᱢᱤᱫ ᱦᱚᱲ ᱠᱟᱱᱟᱞᱤᱧ᱾ ᱛᱚ ᱟᱹᱞᱤᱧ ᱫᱚ ᱱᱚᱣᱟ ᱫᱚᱞ ᱥᱟᱶ ᱫᱚ ᱞᱟᱦᱟ ᱠᱷᱚᱱ ᱫᱚ ᱡᱩᱠᱛᱚ ᱵᱟᱝ ᱠᱟᱱᱟᱞᱤᱧ᱾ ᱛᱚ ᱨᱤᱥᱮᱱᱴ ᱚᱱᱟ ᱯᱷᱨᱚᱢ ᱫᱚᱞᱤᱧ ᱯᱷᱤᱞᱟᱯ ᱠᱟᱜ ᱜᱮᱭᱟ ᱟᱹᱞᱤᱧ᱾ ᱛᱚ ᱡᱟᱭᱦᱳᱠ, ᱵᱷᱩᱞ ᱦᱩᱭ ᱠᱟᱱᱟ, ᱵᱟᱞᱮ ᱡᱟᱪᱟᱭ ᱠᱟᱫᱟ ᱱᱚᱣᱟ ᱨᱮᱱᱟᱜ ᱛᱤᱱᱟᱹᱜ ᱴᱟ ᱥᱚᱛᱭᱚᱛᱟ ᱠᱟᱱᱟ, ᱱᱚᱣᱟ ᱫᱚ ᱟᱞᱮ ᱟᱹᱰᱤ ᱢᱟᱨᱟᱝ ᱵᱷᱩᱞ ᱠᱟᱱᱟ᱾ ᱟᱪᱪᱷᱟ ᱜᱚᱢᱠᱮ, ᱛᱮᱦᱮᱧ ᱟᱯᱮ ᱱᱚᱰᱮ ᱪᱮᱫ ᱞᱟᱹᱜᱤᱫ ᱛᱮᱠᱚ ᱦᱚᱦᱚᱣᱟᱫ ᱯᱮ ᱛᱟᱦᱮᱸᱫ ᱠᱚ? ᱛᱮᱦᱮᱧ ᱟᱞᱮ ᱠᱚ ᱦᱚᱦᱚᱣᱟᱫ ᱞᱮ ᱛᱟᱦᱮᱸᱫ ᱚᱱᱟ ᱡᱟᱭᱜᱟ ᱨᱮ ᱡᱮ ᱥᱤᱞᱯᱤ ᱵᱷᱟᱛᱟ ᱢᱮᱱᱛᱮ ᱯᱷᱚᱨᱚᱢ ᱢᱮᱱᱟᱜ ᱟᱠᱟᱫᱟ, ᱡᱮ ᱱᱚᱣᱟ ᱯᱷᱚᱨᱚᱢ ᱯᱮ ᱯᱷᱤᱞᱟᱯ ᱞᱮᱠᱷᱟᱱ ᱥᱤᱞᱯᱤ ᱵᱷᱟᱛᱟ ᱯᱮ ᱧᱟᱢᱟ᱾ ᱟᱫᱚ ᱚᱱᱟ ᱠᱷᱟᱹᱛᱤᱨ ᱛᱮ ᱟᱞᱮ ᱦᱚᱸ ᱛᱟᱦᱞᱮ ᱚᱱᱟ ᱞᱮ ᱯᱷᱚᱨᱚᱢ ᱞᱮ ᱯᱷᱤᱞᱟᱯ ᱠᱮᱜᱼᱟ᱾ ᱯᱷᱚᱨᱚᱢ ᱯᱷᱤᱞᱟᱯ ᱠᱟᱛᱮ ᱛᱟᱦᱞᱮ ᱚᱱᱟ ᱠᱚᱞᱮ ᱤᱭᱟᱹ ᱠᱮᱫᱟ, ᱛᱟᱦᱞᱮ ᱦᱮᱸ ᱴᱷᱤᱠ ᱜᱮᱭᱟ᱾ ᱛᱟᱦᱞᱮ ᱛᱟᱨᱯᱚᱨᱮ ᱟᱫᱚ ᱠᱚᱞ ᱦᱮᱡ ᱟᱫ ᱞᱮᱭᱟ ᱠᱤᱪᱷᱩ ᱫᱤᱱ ᱯᱚᱨ ᱟᱨᱠᱤ᱾ ᱠᱤᱪᱷᱩ ᱫᱤᱱ ᱯᱚᱨ ᱠᱚᱞ ᱦᱮᱡ ᱠᱟᱛᱮ ᱟᱫᱚ ᱞᱟᱹᱭ ᱫᱟᱠᱚ ᱱᱚᱰᱮ ᱡᱷᱟᱲᱜᱨᱟᱢ, ᱱᱚᱣᱟ ᱡᱷᱟᱲᱜᱨᱟᱢ ᱡᱮᱞᱟ ᱵᱤᱫᱽᱫᱟᱥᱟᱜᱚᱨ ᱨᱮᱱᱟᱜ ᱚᱱᱟ ᱡᱟᱦᱟᱸ ᱱᱟᱣᱟ ᱱᱚᱣᱟ ᱢᱮᱰᱤᱠᱮᱞ ᱠᱚᱞᱮᱡᱽ ᱡᱟᱦᱟᱸ ᱱᱟᱣᱟ ᱡᱩᱛ ᱟᱠᱟᱱᱟ, ᱚᱸᱰᱮ ᱠᱚ ᱤᱱᱴᱟᱨᱵᱷᱤᱭᱩ ᱦᱩᱭᱩᱜ ᱛᱟᱯᱮᱭᱟ ᱢᱮᱱᱛᱮ, ᱚᱱᱟ ᱢᱮᱱᱛᱮ ᱠᱚ ᱦᱚᱦᱚ ᱠᱟᱜ ᱞᱮᱭᱟ᱾ ᱛᱚ ᱚᱸᱰᱮ ᱪᱟᱞᱟᱣ ᱠᱟᱛᱮ ᱟᱞᱮ ᱞᱮ ᱧᱮᱞ ᱠᱮᱫᱟ ᱡᱮ ᱱᱚᱣᱟ ᱫᱚ ᱮᱴᱟᱜ ᱥᱚᱢᱟᱡᱽ ᱠᱚᱣᱟᱜ ᱚᱱᱩᱥᱴᱷᱟᱱ ᱠᱟᱱᱟ᱾ ᱛᱚ ᱟᱞᱮ ᱮᱢᱚᱱ ᱥᱤᱥᱴᱮᱢ ᱥᱤᱪᱩᱭᱮᱥᱚᱱ ᱞᱮ ᱛᱟᱦᱮᱸ ᱠᱟᱱᱟ, ᱛᱚᱠᱷᱚᱱ ᱟᱞᱮ ᱦᱚᱸ ᱨᱩᱣᱟᱹᱲ ᱦᱚᱸ ᱵᱟᱝ ᱞᱮ ᱜᱟᱱᱚᱜ ᱠᱟᱱ, ᱮᱢᱚᱱ ᱢᱤᱫᱴᱟᱝ ᱯᱚᱨᱤᱥᱛᱷᱤᱛᱤ ᱨᱮᱞᱮ ᱛᱟᱦᱮᱸ ᱠᱟᱱᱟ᱾ ᱤᱱᱟᱹ ᱠᱷᱟᱹᱛᱤᱨ ᱛᱮ ᱟᱞᱮ ᱛᱮᱦᱮᱧ ᱯᱨᱳᱜᱨᱟᱢ ᱠᱚᱨᱟᱣ ᱠᱟᱛᱮ ᱜᱮᱞᱮ ᱨᱩᱣᱟᱹᱲ ᱦᱮᱡ ᱮᱱᱟ᱾ ᱛᱚ ᱟᱹᱰᱤ ᱢᱟᱨᱟᱝ ᱞᱮ ᱵᱷᱩᱞ ᱠᱟᱜᱼᱟ ᱞᱮ ᱛᱮᱦᱮᱧ ᱞᱤᱴᱟᱹᱯᱤᱲ ᱢᱟᱹᱡᱷᱤ ᱯᱟᱨᱜᱟᱱᱟ ᱴᱷᱮᱱ ᱟᱞᱮ ᱤᱠᱟᱹ ᱞᱮ ᱠᱷᱚᱡᱚᱜ ᱠᱟᱱᱟᱞᱮ, ᱡᱟᱛᱮ ᱱᱚᱝᱠᱟ ᱟᱫᱚ ᱛᱤᱥ ᱦᱚᱸ ᱵᱟᱝᱞᱮ ᱵᱷᱩᱞᱟ᱾ ᱥᱮ ᱚᱱᱟ ᱥᱟᱶᱛᱮ ᱟᱵᱚ ᱫᱤᱥᱚᱢ ᱦᱚᱲ ᱠᱚ, ᱟᱵᱚ ᱵᱚᱭᱦᱟ ᱠᱚ ᱢᱮᱱᱟᱜ ᱠᱚᱣᱟ, ᱡᱟᱛᱮ ᱟᱯᱮ ᱦᱚᱸ ᱱᱚᱝᱠᱟ ᱟᱞᱚᱯᱮ ᱵᱷᱩᱞᱟ᱾ ᱟᱞᱮ ᱥᱟᱭ ᱥᱟᱭ ᱟᱹᱰᱤ ᱟᱹᱰᱤ ᱠᱚᱥᱴᱚ ᱞᱮ ᱵᱩᱡᱷᱟᱹᱣᱟ ᱱᱚᱣᱟ ᱜᱷᱚᱴᱚᱱᱟ ᱦᱩᱭ ᱯᱚᱨᱮ ᱵᱟᱨ ᱵᱟᱨ ᱤᱠᱟᱹ ᱞᱮ ᱠᱷᱚᱡᱚᱜ ᱠᱟᱱᱟ, ᱡᱟᱛᱮ ᱟᱯᱮ ᱦᱚᱸ ᱟᱞᱚ ᱯᱮ ᱵᱚᱞᱚᱱᱟ᱾ ᱚᱠᱚᱭ ᱦᱚᱸ